ᱤᱭᱩᱴᱩᱵᱽ ᱨᱮ ᱱᱟᱦᱟᱜ ᱟᱹᱠᱤᱱ ᱦᱟᱸᱜ ᱡᱟᱦᱟᱸ ᱥᱴᱳᱨᱤ ᱥᱮᱨᱮᱧ ᱠᱚ ᱵᱟᱝᱟ, ᱚᱱᱟ ᱠᱚᱠᱤᱱ ᱚᱞᱮᱜᱼᱟ᱾ ᱚᱱᱟ ᱥᱮᱨᱮᱧ ᱠᱚᱫᱚ ᱦᱩᱭᱩᱜ ᱠᱟᱱᱟ ᱥᱤᱥᱩ ᱜᱟᱛᱮ ᱠᱚ, ᱟᱨ ᱪᱮᱫ ᱠᱚᱵᱤᱱ ᱞᱟᱹᱭ ᱠᱮᱜᱼᱟ? ᱯᱚᱨᱫᱮᱥᱤ ᱠᱚᱲᱟ᱾ ᱯᱚᱨᱫᱮᱥᱤ ᱠᱚᱲᱟ ᱠᱚ᱾ ᱫᱩᱞᱟᱹᱲ ᱠᱩᱠᱢᱩ᱾ ᱫᱩᱞᱟᱹᱲ ᱠᱩᱠᱢᱩ ᱠᱚ, ᱱᱚᱜᱼᱚ ᱱᱚᱣᱟ ᱠᱚ ᱦᱟᱸᱜ ᱠᱤᱱ ᱚᱞ ᱟᱠᱟᱫᱼᱟ ᱟᱹᱰᱤ ᱜᱟᱱ ᱠᱷᱟᱱ᱾ ᱛᱚ ᱧᱩᱛᱩᱢ ᱫᱚ ᱮᱵᱷᱮᱱ ᱥᱚᱨᱮᱱ᱾ ᱦᱚᱸ᱾ ᱟᱹᱞᱤᱧ ᱫᱚ ᱞᱤᱨᱤᱠᱥᱤᱥᱴ ᱟᱨ ᱥᱴᱳᱨᱤ ᱨᱟᱭᱴᱟᱨ ᱦᱚᱸ ᱠᱟᱱᱟᱞᱤᱧ, ᱦᱚᱸ, ᱱᱟᱥᱮ ᱱᱟᱥᱮ ᱫᱚ᱾ ᱟᱪᱪᱷᱟ, ᱟᱪᱪᱷᱟ᱾ ᱱᱟᱥᱮ ᱫᱚ ᱢᱟᱱᱮ ᱠᱟᱹᱦᱱᱤ ᱠᱚᱦᱚᱸ ᱞᱤᱧ ᱚᱞ ᱵᱟᱲᱟᱭ ᱜᱮᱭᱟ᱾ ᱦᱚᱸ, ᱦᱚᱸ᱾ ᱟᱨ ᱚᱱᱟ ᱥᱚᱨᱴ ᱯᱷᱤᱞᱢ ᱠᱚᱦᱚᱸ ᱟᱹᱞᱤᱧ ᱫᱚᱞᱤᱧ ᱮᱛᱚᱦᱚᱵ ᱦᱳᱭ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱛᱮᱦᱮᱧ ᱫᱚ ᱱᱟᱦᱟᱜ ᱮᱠᱪᱩᱭᱮᱞᱤ ᱡᱟᱛᱨᱟ ᱫᱚᱞᱮ ᱪᱟᱵᱟ ᱴᱷᱤᱠ ᱩᱛᱟᱹᱨ ᱠᱟᱜᱼᱟ ᱱᱚᱣᱟ ᱯᱩᱨᱩᱞᱤᱭᱟᱹ ᱨᱮᱱᱟᱜ ᱡᱟᱢᱰᱤ ᱟᱹᱛᱩ ᱨᱮ᱾ ᱛᱚ ᱡᱟᱛᱨᱟ ᱪᱟᱵᱟ ᱠᱟᱛᱮᱫ ᱱᱟᱦᱟᱜ ᱥᱮᱛᱟᱜ ᱵᱮᱲᱟ ᱱᱟᱦᱟᱜ ᱢᱤᱫᱴᱟᱝ, ᱢᱟᱱᱮ ᱢᱤᱫᱴᱟᱝ ᱦᱚᱲ ᱥᱟᱞᱟᱜ, ᱢᱟᱱᱮ ᱩᱱᱤ ᱫᱚ ᱧᱟᱯᱟᱢᱮᱱᱟᱭ, ᱩᱱᱤ ᱫᱚ ᱟᱹᱰᱤ ᱧᱩᱛᱩᱢᱟᱱ ᱦᱚᱲ ᱠᱟᱱ ᱜᱮᱭᱟᱭ ᱱᱟᱦᱟᱜ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱮᱵᱷᱮᱱ ᱥᱚᱨᱮᱱ᱾ ᱛᱚ ᱩᱱᱤ ᱫᱚ ᱢᱤᱫᱴᱟᱝ ᱥᱴᱳᱨᱤ ᱨᱟᱭᱴᱟᱨ ᱠᱟᱱᱟ, ᱤᱭᱩᱴᱩᱵᱽ ᱨᱮ ᱥᱴᱳᱨᱤ ᱨᱟᱭᱴᱟᱨ ᱵᱟ ᱥᱮᱨᱮᱧ ᱚᱞᱤᱡ ᱠᱟᱱᱟ ᱱᱟᱦᱟᱜ᱾ ᱛᱚ ᱩᱱᱤ ᱥᱟᱞᱟᱜ ᱧᱟᱯᱟᱢ ᱦᱩᱭᱱᱟ᱾ ᱛᱚ ᱤᱧ ᱫᱚ ᱡᱟᱹᱥᱛᱤ ᱫᱚ ᱵᱟᱹᱧ ᱞᱟᱹᱭᱟ, ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱩᱱᱤ ᱪᱮᱫ ᱮ ᱞᱟᱹᱭᱮᱜᱼᱟ ᱟᱨ ᱤᱭᱩᱴᱩᱵᱽ ᱨᱮ ᱪᱮᱫ ᱞᱮᱠᱟᱭ ᱯᱷᱮᱢᱚᱥ ᱟᱠᱟᱱᱟ, ᱪᱮᱫ ᱞᱮᱠᱟᱭ ᱠᱟᱹᱢᱤᱭᱮᱜᱼᱟ ᱟᱨ ᱥᱮᱨᱮᱧ ᱠᱚ ᱦᱚᱲ ᱠᱚ ᱪᱮᱫ ᱞᱮᱠᱟᱭ ᱮᱢᱟ ᱠᱚ ᱠᱟᱱᱟ, ᱚᱱᱟ ᱜᱮᱵᱚᱱ ᱟᱸᱡᱚᱢ ᱞᱮᱜᱮ ᱟᱡᱟᱜ ᱢᱚᱪᱟ ᱠᱷᱚᱱ ᱪᱮᱫ ᱮ ᱞᱟᱹᱭᱮᱜᱼᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱛᱮᱦᱮᱧ ᱢᱟ ᱦᱟᱸᱜ ᱯᱮ ᱵᱟᱲᱟᱭ ᱠᱮᱫ ᱜᱮᱭᱟ ᱱᱟᱦᱟᱜ, ᱱᱚᱣᱟ ᱢᱟᱲᱟᱝ ᱨᱮ ᱠᱤᱪᱷᱤ ᱱᱟᱦᱟᱜ ᱧᱮᱞ ᱠᱟᱛᱮ ᱯᱮ ᱵᱟᱲᱟᱭ ᱠᱮᱜᱼᱟ, ᱛᱮᱦᱮᱧ ᱫᱚ ᱯᱩᱨᱩᱞᱤᱭᱟᱹ ᱨᱮᱱᱟᱜ ᱪᱮᱫ ᱟᱹᱛᱩ ᱦᱟᱯᱮ ᱦᱤᱲᱤᱧ ᱠᱮᱜᱼᱟ? ᱡᱟᱢᱰᱤ᱾ ᱡᱟᱢᱰᱤ ᱨᱮ ᱱᱟᱦᱟᱜ ᱞᱮ ᱡᱟᱛᱨᱟ ᱞᱮ ᱫᱮᱠᱷᱟᱣ ᱠᱮᱜᱼᱟ, ᱪᱟᱵᱟ ᱴᱷᱤᱠ ᱟᱠᱟᱱᱟ᱾ ᱟᱫᱚ ᱪᱟᱵᱟ ᱵᱟᱲᱟ ᱠᱟᱛᱮᱫ ᱱᱟᱦᱟᱜ ᱟᱫᱚ ᱱᱟᱦᱟᱜ ᱢᱤᱫᱴᱟᱝ ᱢᱮᱱ ᱯᱚᱭᱮᱱᱴ ᱫᱚ ᱦᱩᱭᱩᱜ ᱠᱟᱱᱟ, ᱜᱟᱞᱢᱟᱨᱟᱣ ᱜᱟᱞᱢᱟᱨᱟᱣ ᱛᱮ ᱱᱩᱭ ᱯᱮ ᱧᱮᱞ ᱫᱟᱲᱮᱭᱟᱭ ᱠᱟᱱᱟ, ᱱᱩᱜᱼᱩ ᱱᱩᱭ ᱱᱟᱦᱟᱜ ᱢᱟᱱᱮ ᱟᱹᱞᱤᱧᱤᱡ, ᱡᱮ ᱱᱤᱛᱚᱜ ᱫᱚ ᱱᱟᱦᱟᱜ ᱟᱹᱞᱤᱧᱟᱜ ᱯᱷᱮᱱᱥ ᱱᱟᱦᱟᱜ ᱞᱤᱧ ᱵᱮᱱᱟᱜ ᱠᱟᱱᱟ ᱱᱟᱦᱟᱜ᱾ ᱱᱩᱭ ᱥᱟᱞᱟᱜ ᱞᱤᱧ ᱜᱟᱯᱟᱞᱢᱟᱨᱟᱣ ᱵᱟᱲᱟᱭᱮᱱᱟ ᱱᱟᱦᱟᱜ᱾ ᱟᱫᱚ ᱜᱟᱞᱢᱟᱨᱟᱣ ᱵᱷᱤᱛᱤᱨ ᱨᱮ ᱦᱟᱸᱜ ᱱᱚᱣᱟ ᱠᱟᱛᱷᱟ ᱞᱤᱧ ᱦᱟᱸᱜ, ᱟᱡ ᱦᱚᱸ, ᱟᱹᱠᱤᱱ ᱦᱚᱸ ᱠᱤᱪᱷᱩ ᱠᱤᱱ ᱞᱟᱹᱭ ᱠᱮᱜᱼᱟ, ᱟᱹᱞᱤᱧ ᱦᱚᱸ ᱠᱤᱪᱷᱩ ᱞᱤᱧ ᱞᱟᱹᱭ ᱠᱮᱜᱼᱟ᱾ ᱜᱟᱞᱢᱟᱨᱟᱣ ᱜᱟᱞᱢᱟᱨᱟᱣ ᱛᱮ ᱵᱟᱲᱟᱭᱮᱱᱟ ᱡᱮ ᱱᱩᱠᱤᱱ ᱦᱚᱸ ᱢᱤᱫᱴᱟᱝ ᱱᱤᱛᱚᱜ ᱠᱟᱱ ᱡᱟᱢᱟᱱᱟ ᱨᱮ ᱱᱟᱦᱟᱜ ᱢᱟᱱᱮ ᱥᱮᱨᱮᱧ ᱠᱚᱠᱤᱱ ᱚᱞᱮᱜᱼᱟ, ᱥᱴᱳᱨᱤ ᱠᱚᱠᱤᱱ ᱚᱞᱮᱜᱼᱟ, ᱥᱚᱨᱴ ᱥᱚᱨᱴ ᱠᱚ, ᱞᱚᱝᱟᱜ ᱦᱚᱸᱠᱤᱱ ᱚᱞᱮᱜᱼᱟ᱾ ᱛᱚ ᱚᱱᱟ ᱵᱷᱤᱛᱤᱨ ᱨᱮ ᱱᱟᱦᱟᱜ ᱡᱟᱹᱥᱛᱤ ᱠᱟᱨᱛᱮ ᱱᱚᱝᱠᱟ ᱟᱠᱟᱱᱟ ᱠᱟᱛᱷᱟ, ᱱᱤᱛᱚᱜ ᱫᱚ ᱱᱟᱦᱟᱜ ᱤᱭᱩᱴᱩᱵᱽ ᱨᱮ ᱱᱟᱦᱟᱜ ᱟᱹᱠᱤᱱ ᱦᱟᱸᱜ ᱡᱟᱦᱟᱸ ᱥᱴᱳᱨᱤ ᱥᱮᱨᱮᱧ ᱠᱚ ᱵᱟᱝᱟ, ᱚᱱᱟ ᱠᱚᱠᱤᱱ ᱚᱞᱮᱜᱼᱟ᱾ ᱚᱱᱟ ᱥᱮᱨᱮᱧ ᱠᱚᱫᱚ ᱦᱩᱭᱩᱜ ᱠᱟᱱᱟ ᱥᱤᱥᱩ ᱜᱟᱛᱮ ᱠᱚ, ᱟᱨ ᱪᱮᱫ ᱠᱚᱵᱤᱱ ᱞᱟᱹᱭ ᱠᱮᱜᱼᱟ? ᱯᱚᱨᱫᱮᱥᱤ ᱠᱚᱲᱟ᱾ ᱯᱚᱨᱫᱮᱥᱤ ᱠᱚᱲᱟ ᱠᱚ, ᱫᱩᱞᱟᱹᱲ ᱠᱩᱠᱢᱩ᱾ ᱫᱩᱞᱟᱹᱲ ᱠᱩᱠᱢᱩ ᱠᱚ, ᱱᱚᱜᱼᱚ ᱱᱚᱣᱟ ᱠᱚ ᱦᱟᱸᱜ ᱠᱤᱱ ᱚᱞ ᱟᱠᱟᱫᱼᱟ ᱟᱹᱰᱤ ᱜᱟᱱ ᱠᱷᱟᱱ᱾ ᱛᱚ ᱟᱹᱠᱤᱱᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱱᱩᱠᱤᱱ ᱦᱟᱸᱜ ᱢᱤᱫ ᱵᱟᱨ ᱯᱚᱫ ᱠᱟᱛᱷᱟ ᱠᱤᱱ ᱞᱟᱹᱭᱮᱜᱼᱟ᱾ ᱛᱚ ᱢᱟ ᱜᱚᱢᱠᱮ ᱞᱟᱹᱭ ᱵᱤᱱ ᱢᱟ᱾ ᱟᱪᱪᱷᱟ, ᱱᱤᱭᱟᱹ ᱵᱷᱤᱛᱤᱨ ᱨᱮ ᱪᱮᱫ ᱪᱮᱫ ᱠᱚᱵᱤᱱ ᱠᱟᱹᱢᱤ ᱠᱟᱜᱼᱟ ᱚᱱᱟ ᱤᱭᱟᱹ ᱤᱫᱤ ᱠᱟᱛᱮ? ᱥᱳᱥᱟᱞ ᱢᱤᱰᱤᱭᱟ ᱨᱮ ᱱᱤᱛᱚᱜ ᱱᱟᱦᱟᱜ ᱡᱟᱦᱟᱱᱟᱜ ᱟᱹᱵᱤᱱ ᱱᱟᱦᱟᱜ ᱵᱤᱱ ᱧᱩᱛᱩᱢ ᱵᱤᱱ ᱟᱨᱡᱟᱣ ᱟᱠᱟᱫᱼᱟ ᱱᱟᱦᱟᱜ, ᱡᱟᱦᱟᱸ ᱥᱴᱳᱨᱤ ᱠᱚᱵᱤᱱ ᱮᱢ ᱟᱠᱟᱫᱼᱟ, ᱥᱮᱨᱮᱧ ᱠᱚᱵᱤᱱ ᱮᱢ ᱟᱠᱟᱫᱼᱟ ᱱᱟᱦᱟᱜ, ᱚᱱᱮ ᱵᱤᱱ ᱞᱟᱹᱭ ᱠᱮᱫ ᱥᱤᱥᱩ ᱜᱟᱛᱮ ᱠᱚ, ᱚᱱᱟ ᱠᱚᱫᱚ ᱠᱟᱹᱢᱤ ᱠᱚᱫᱚ ᱦᱟᱸᱜ ᱛᱤᱱ ᱫᱤᱱ ᱠᱷᱚᱱ ᱵᱤᱱ ᱮᱛᱚᱦᱚᱵ ᱟᱠᱟᱫᱼᱟ ᱥᱮ ᱟᱹᱰᱤ ᱫᱤᱱ ᱠᱷᱚᱱ ᱥᱮ ᱱᱮᱛᱟᱨ ᱠᱷᱚᱱ ᱥᱮ ᱪᱮᱫ ᱞᱮᱠᱟ? ᱚᱱᱟ ᱢᱤᱫ, ᱟᱨ ᱟᱹᱵᱤᱱᱟᱜ ᱩᱯᱨᱩᱢ ᱠᱚ ᱞᱟᱹᱭ ᱵᱤᱱ᱾ ᱟᱹᱵᱤᱱᱟᱜ ᱧᱩᱛᱩᱢ ᱫᱚ ᱦᱟᱸᱜ ᱪᱮᱫ? ᱡᱚᱦᱟᱨ ᱜᱮ, ᱟᱹᱞᱤᱧᱟᱜ ᱧᱩᱛᱩᱢ ᱫᱚ ᱮᱵᱷᱮᱱ ᱥᱚᱨᱮᱱ᱾ ᱦᱚᱸ᱾ ᱟᱹᱞᱤᱧ ᱫᱚ ᱞᱤᱨᱤᱠᱥᱤᱥᱴ ᱟᱨ ᱥᱴᱳᱨᱤ ᱨᱟᱭᱴᱟᱨ ᱦᱚᱸ ᱠᱟᱱᱟᱞᱤᱧ, ᱦᱚᱸ᱾ ᱱᱟᱥᱮ ᱱᱟᱥᱮ ᱫᱚ᱾ ᱟᱪᱪᱷᱟ, ᱟᱪᱪᱷᱟ᱾ ᱱᱟᱥᱮ ᱫᱚ ᱢᱟᱱᱮ ᱠᱟᱹᱦᱱᱤ ᱠᱚᱦᱚᱸ ᱞᱤᱧ ᱚᱞ ᱵᱟᱲᱟᱭ ᱜᱮᱭᱟ᱾ ᱦᱚᱸ, ᱦᱚᱸ᱾ ᱟᱨ ᱚᱱᱟ ᱥᱚᱨᱴ ᱯᱷᱤᱞᱢ ᱠᱚᱦᱚᱸ ᱟᱹᱞᱤᱧ ᱫᱚᱞᱤᱧ ᱮᱛᱚᱦᱚᱵ ᱞᱮᱫᱟ ᱢᱟᱲᱟᱝ ᱠᱷᱚᱱ ᱫᱚ, ᱢᱟᱱᱮ ᱟᱛᱳ ᱨᱮᱱ ᱠᱚᱲᱟ ᱠᱚ ᱫᱤᱭᱮ ᱜᱮ ᱱᱟᱥᱮ ᱱᱟᱥᱮ ᱞᱤᱧ ᱠᱚᱨᱟᱣ ᱵᱟᱲᱟᱭᱮᱫ ᱠᱚᱨᱟᱣ ᱵᱟᱲᱟᱭᱮᱫ ᱛᱟᱦᱮᱸᱫ᱾ ᱩᱱᱠᱩ ᱠᱚ ᱢᱟᱱᱮ ᱜᱚᱲᱚ ᱜᱚᱯᱚᱲᱚ ᱡᱚᱴᱟᱣ ᱤᱫᱤ ᱠᱟᱛᱮ ᱱᱟᱜ ᱫᱮᱵᱚᱱ ᱠᱚᱨᱟᱣᱟ ᱢᱮᱱᱛᱮ ᱵᱟ? ᱠᱚᱨᱟᱣ ᱟᱵᱚᱱ ᱢᱮᱱᱛᱮ᱾ ᱦᱳᱭ᱾ ᱛᱚ ᱱᱚᱣᱟ ᱟᱹᱞᱤᱧᱟᱜ ᱫᱚ ᱡᱟᱦᱟᱸ ᱠᱩᱨᱩᱢᱩᱴᱩ ᱫᱚ ᱞᱟᱦᱟ ᱠᱷᱚᱱ ᱫᱚ ᱵᱟᱝ ᱛᱟᱦᱮᱸ ᱠᱟᱱᱟ, ᱢᱮᱱᱠᱷᱟᱱ ᱚᱱᱟ ᱠᱚᱞᱮᱡᱽ ᱞᱟᱭᱤᱯᱷ ᱨᱮ, ᱦᱮᱸ᱾ ᱢᱟᱱᱮ ᱠᱚᱞᱮᱡᱽ ᱨᱮ ᱯᱷᱟᱥᱴ ᱤᱭᱟᱨ ᱡᱚᱠᱷᱚᱱ ᱮᱰᱢᱤᱥᱚᱱ ᱞᱮᱱᱟ, ᱦᱳᱭ, ᱦᱳᱭ᱾ ᱤᱱᱟᱹ ᱥᱚᱢᱚᱭ ᱟᱞᱮ ᱫᱚ ᱚᱸᱰᱮ ᱠᱷᱚᱡ ᱢᱟᱱᱮ ᱠᱞᱟᱥ ᱠᱚ ᱥᱮᱬᱟ ᱟᱞᱮ ᱠᱟᱱ ᱛᱟᱦᱮᱱᱟ ᱮᱠᱴᱤᱝ ᱨᱮᱱᱟᱜ᱾ ᱟᱪᱪᱷᱟ, ᱮᱠᱴᱤᱝ ᱨᱮᱱᱟᱜ ᱵᱟ? ᱦᱳᱭ, ᱦᱳᱭ᱾ ᱚ ᱦᱚᱸ᱾ ᱢᱟᱱᱮ ᱚᱸᱰᱮ ᱠᱷᱚᱱ ᱜᱮ ᱡᱟᱹᱥᱛᱤ ᱫᱚ ᱦᱟᱸᱜ ᱢᱚᱱᱮ ᱫᱚ ᱡᱟᱹᱥᱛᱤ ᱱᱟᱦᱟᱜ ᱢᱟᱲᱟᱝ ᱤᱫᱤᱭᱮᱱᱟ, ᱥᱟᱱᱟ, ᱢᱟᱱᱮ ᱩᱭᱦᱟᱹᱨ, ᱢᱟᱱᱮ ᱠᱚᱨᱟᱣ ᱨᱮᱱᱟᱜ ᱥᱟᱱᱟ ᱨᱮᱱᱟᱜ ᱡᱟᱹᱥᱛᱤᱭᱮᱱᱟ᱾ ᱦᱮᱸ, ᱱᱟᱦᱟᱜ᱾ ᱡᱟᱹᱥᱛᱤᱭᱮᱱᱟ᱾ ᱚ ᱦᱚᱸ᱾ ᱮᱨᱯᱚᱨ ᱡᱟᱦᱟᱸ ᱠᱚᱞᱮᱡᱽ ᱨᱮ ᱟᱹᱞᱤᱧ ᱞᱤᱧ ᱚᱞᱚᱜ ᱠᱟᱱ ᱛᱟᱦᱮᱱᱟ, ᱦᱳᱭ, ᱦᱳᱭ᱾ ᱚᱱᱟ ᱠᱚᱞᱮᱡᱽ ᱫᱚ ᱯᱩᱨᱩᱞᱤᱭᱟᱹ ᱡᱮᱠᱮ ᱠᱚᱞᱮᱡᱽ᱾ ᱢᱮᱱᱠᱷᱟᱱ ᱟᱹᱞᱤᱧ ᱡᱟᱦᱟᱸ ᱥᱮᱨᱢᱟ ᱞᱤᱧ ᱚᱞᱚᱜ ᱠᱟᱱ ᱛᱟᱦᱮᱱᱟ, ᱚᱱᱟ ᱥᱮᱨᱢᱟ ᱫᱚ ᱥᱟᱱᱛᱟᱲ ᱜᱤᱫᱽᱨᱟᱹ ᱫᱚ ᱵᱟᱝ ᱠᱚ ᱛᱟᱦᱮᱱ ᱠᱟᱱ ᱛᱟᱦᱮᱱᱟ, ᱵᱮᱥᱤᱨ ᱵᱷᱟᱜᱽ ᱫᱚ ᱚᱸᱰᱮ ᱵᱟᱹᱲᱛᱤ ᱫᱚ ᱫᱤᱠᱩ ᱜᱮ᱾ ᱫᱤᱠᱩ ᱜᱮᱠᱚ ᱛᱟᱦᱮᱸ ᱠᱟᱱᱟ ᱵᱟ? ᱫᱤᱠᱩ ᱠᱚ ᱛᱟᱦᱮᱱ ᱠᱟᱱ ᱛᱟᱦᱮᱱᱟ᱾ ᱟᱨ ᱟᱹᱞᱤᱧ ᱫᱚ ᱮᱢᱱᱤ ᱜᱮ ᱧᱩᱛᱩᱢ ᱞᱤᱧ ᱢᱤᱫ ᱫᱷᱟᱣ ᱞᱤᱧ ᱮᱢ ᱞᱮᱫᱟ᱾ ᱦᱮᱸ᱾ ᱟᱨ ᱚᱰᱤᱥᱚᱱ ᱠᱚ ᱦᱟᱛᱟᱣ ᱞᱮᱫ ᱛᱟᱹᱞᱤᱧᱟ᱾ ᱦᱮᱸ᱾ ᱟᱨ ᱚᱱᱟ ᱚᱰᱤᱥᱚᱱ ᱛᱟᱞᱟ ᱛᱮᱜᱮ ᱟᱹᱞᱤᱧ ᱫᱚᱠᱚ ᱥᱤᱞᱮᱠᱥᱚᱱ ᱞᱮᱫ ᱞᱤᱧᱟ᱾ ᱟᱨ ᱚᱱᱟ ᱛᱟᱭᱚᱢ ᱠᱷᱚᱡ ᱜᱮ ᱚᱱᱟ ᱢᱟᱱᱮ ᱠᱚᱞᱮᱡᱽ ᱨᱮᱱᱟᱜ ᱡᱟᱦᱟᱸ ᱱᱟᱴᱚᱠ ᱠᱚᱞᱮ ᱠᱚᱨᱟᱣᱮᱫ ᱛᱟᱦᱮᱱᱟ, ᱦᱮᱸ᱾ ᱚᱱᱟ ᱠᱚᱞᱮᱡᱽ ᱨᱮᱱᱟᱜ ᱱᱟᱴᱚᱠ ᱠᱚ ᱠᱚᱨᱟᱣ ᱠᱚᱨᱟᱣ ᱛᱮᱜᱮ ᱱᱚᱣᱟ ᱡᱤᱱᱤᱥ ᱫᱚ ᱥᱮ ᱱᱚᱣᱟ ᱩᱭᱦᱟᱹᱨ ᱵᱷᱟᱵᱽᱱᱟ ᱫᱚ ᱢᱚᱱᱮᱨᱮ ᱦᱮᱡ ᱮᱱ ᱛᱟᱹᱞᱤᱧᱟ ᱟᱨᱦᱚᱸ ᱵᱷᱟᱹᱜᱤ ᱫᱚ᱾ ᱦᱮᱸ᱾ ᱵᱷᱟᱹᱜᱤ ᱪᱤᱠᱟᱹᱛᱮ ᱟᱨᱦᱚᱸ ᱠᱚᱨᱟᱣᱟᱞᱤᱧ ᱢᱮᱱᱛᱮ ᱱᱟᱦᱟᱜ ᱢᱮᱱᱛᱮ, ᱦᱮᱸ᱾ ᱦᱮᱸ, ᱚᱱᱟ ᱩᱱ ᱠᱷᱚᱡ ᱜᱮ ᱟᱹᱞᱤᱧᱟᱜ ᱢᱟᱱᱮ ᱢᱟᱭᱤᱱᱰ ᱨᱮᱫᱚ ᱡᱮ ᱦᱮᱡ ᱮᱱᱟ ᱡᱮ ᱰᱟᱭᱨᱮᱠᱥᱚᱱ ᱞᱤᱧ ᱠᱚᱨᱟᱣᱟ᱾ ᱟᱨ ᱥᱮᱨᱮᱧ ᱫᱚ ᱢᱟᱲᱟᱝ ᱠᱷᱚᱱ ᱞᱤᱧ ᱚᱞᱮᱫ ᱛᱟᱦᱮᱱᱟ᱾ ᱦᱮᱸ, ᱦᱮᱸ, ᱦᱮᱸ᱾ ᱢᱮᱱᱠᱷᱟᱱ ᱯᱨᱚᱠᱟᱥ ᱫᱚ ᱚᱱᱟ ᱡᱟᱦᱟᱸ ᱫᱚ ᱢᱟᱱᱮ ᱵᱟᱹᱞᱤᱧ ᱢᱮᱱᱟ, ᱵᱟᱹᱞᱤᱧ ᱪᱷᱟᱯᱟ ᱫᱟᱲᱮ ᱠᱟᱫᱟ, ᱚᱱᱮ ᱚᱱᱠᱟ ᱵᱷᱟᱵᱽ ᱦᱩᱭ ᱠᱟᱱᱟ᱾ ᱟᱫᱚ ᱦᱚᱭᱛᱳ ᱱᱤᱛᱚᱜ ᱟᱹᱞᱤᱧᱟᱜ ᱪᱷᱟᱯᱟᱣᱮᱱᱟ ᱥᱮᱨᱮᱧ, ᱥᱮ ᱥᱮᱨᱮᱧ ᱯᱟᱵᱽᱞᱤᱥ ᱮᱱ ᱛᱟᱹᱞᱤᱧᱟ ᱤᱭᱩᱴᱤᱭᱩᱵᱽ ᱛᱟᱞᱟᱛᱮ᱾ ᱦᱮᱸ, ᱦᱮᱸ᱾ ᱟᱫᱚ ᱟᱹᱰᱤ ᱜᱮ ᱵᱷᱟᱹᱜᱤ ᱞᱤᱧ ᱵᱩᱡᱷᱟᱹᱣᱟ᱾ ᱚᱱᱟ ᱫᱚ ᱫᱩᱥᱨᱟᱹ ᱞᱟᱹᱭ ᱵᱤᱱ, ᱪᱮᱫ ᱪᱮᱫ ᱥᱮᱨᱮᱧ ᱠᱚ ᱯᱟᱵᱽᱞᱤᱥ ᱠᱟᱱᱟ? ᱥᱤᱥᱩ ᱜᱟᱛᱮ ᱟᱨ ᱥᱤᱥᱩ ᱜᱟᱛᱮ, ᱫᱩᱞᱟᱹᱲ ᱠᱩᱠᱢᱩ, ᱯᱚᱨᱫᱮᱥᱤ ᱠᱚᱲᱟ᱾ ᱚᱱᱟ ᱫᱚ ᱨᱳᱢᱟᱱᱴᱤᱠ᱾ ᱨᱳᱢᱟᱱᱴᱤᱠ᱾ ᱢᱟᱱᱮ ᱱᱚᱣᱟ ᱠᱚᱫᱚ ᱦᱟᱸᱜ ᱱᱤᱛᱚᱜ ᱤᱭᱩᱴᱤᱭᱩᱵᱽ ᱨᱮ ᱯᱩᱨᱟᱹ ᱵᱷᱟᱭᱨᱟᱞ ᱟᱠᱟᱱᱟ ᱦᱟᱸᱜ ᱱᱚᱣᱟ ᱠᱚᱫᱚ᱾ ᱚᱱᱟ ᱠᱚᱫᱚ ᱪᱟᱞᱟᱜ ᱠᱟᱱᱟ᱾ ᱪᱟᱞᱟᱜ ᱠᱟᱱᱟ᱾ ᱟᱨ ᱢᱚᱴᱟᱢᱩᱴᱤ ᱱᱤᱛᱚᱜ ᱯᱩᱱᱭᱟ ᱜᱟᱱ ᱦᱟᱸᱜ ᱢᱮᱱᱟᱜ ᱟᱠᱟᱫᱟ᱾ ᱦᱮᱸ᱾ ᱚᱱᱟ ᱠᱚᱫᱚ ᱥᱩᱴ ᱵᱟᱝ ᱦᱩᱭ ᱠᱟᱱᱟ, ᱚᱱᱟᱛᱮ ᱚᱱᱟ ᱫᱚ ᱵᱟᱹᱞᱤᱧ ᱩᱪᱷᱟᱹᱱ ᱫᱟᱲᱮᱭᱟᱜᱼᱟ᱾ ᱦᱮᱸ᱾ ᱚᱱᱟ ᱠᱚᱨᱮᱱᱟᱜ ᱫᱚ ᱴᱟᱭᱴᱮᱞ ᱦᱚᱸ ᱵᱟᱹᱞᱤᱧ ᱢᱮᱱ ᱫᱟᱲᱮᱭᱟᱜᱼᱟ, ᱡᱮᱦᱮᱛᱩ ᱚᱱᱟ ᱠᱚᱫᱚ ᱥᱩᱴᱤᱝ ᱜᱮ ᱟᱹᱣᱨᱤᱭᱟᱜᱼᱟ᱾ ᱦᱮᱸ᱾ ᱟᱨ ᱯᱨᱚᱰᱤᱭᱩᱥᱟᱨᱟᱜ ᱦᱟᱛ ᱨᱮ ᱢᱮᱱᱟᱜ ᱟᱠᱟᱫᱟ ᱛᱚ, ᱩᱱᱠᱩᱣᱟᱜ ᱛᱤᱨᱮ᱾ ᱟᱫᱚ ᱚᱱᱟ ᱠᱚᱫᱚ ᱟᱹᱞᱤᱧ ᱫᱚ ᱵᱟᱹᱞᱤᱧ ᱢᱮᱱ ᱫᱟᱲᱮᱭᱟᱜᱼᱟ᱾ ᱦᱮᱸ᱾ ᱛᱚ ᱱᱤᱛᱚᱜ ᱡᱟᱦᱟᱸ ᱟᱹᱞᱤᱧ ᱫᱚ ᱵᱮᱥᱤ ᱱᱤᱛᱚᱜ ᱫᱚ ᱟᱞᱮ ᱡᱟᱦᱟᱸ ᱯᱩᱨᱩᱞᱤᱭᱟᱹ ᱡᱮᱞᱟ, ᱡᱟᱦᱟᱸ ᱫᱚ ᱳᱭᱮᱥᱴ ᱵᱮᱝᱜᱚᱞ, ᱦᱮᱸ᱾ ᱱᱤᱛᱚᱜ ᱫᱚ ᱦᱟᱸᱜ ᱵᱟᱯᱞᱟ ᱫᱤᱱ ᱥᱮᱴᱮᱨᱚᱜ ᱠᱟᱱᱟ ᱛᱚ, ᱦᱳᱭ, ᱦᱳᱭ᱾ ᱚᱱᱟᱛᱮ ᱟᱞᱮ ᱫᱚ ᱢᱟᱱᱮ ᱡᱟᱦᱟᱸ ᱫᱚᱝ ᱥᱮᱨᱮᱧ ᱠᱚ, ᱦᱮᱸ᱾ ᱚᱱᱟ ᱦᱟᱸᱜ ᱵᱮᱥᱤ ᱦᱚᱸᱠᱚ ᱠᱷᱚᱡᱽ ᱛᱟᱞᱮᱭᱟ᱾ ᱠᱷᱚᱡᱽ ᱟᱠᱚ, ᱚᱱᱟ ᱵᱟᱝ? ᱦᱮᱸ, ᱟᱫᱚ ᱚᱱᱟ ᱫᱚᱝ ᱥᱮᱨᱮᱧ ᱠᱚ ᱟᱹᱰᱤ ᱜᱮᱞᱤᱧ ᱚᱞ ᱵᱟᱲᱟᱭᱟ, ᱚᱱᱟ ᱠᱚᱜᱮᱞᱤᱧ ᱱᱤᱛᱚᱜ ᱫᱚᱞᱤᱧ ᱠᱚᱨᱟᱣ ᱵᱟᱲᱟᱭᱟ᱾ ᱠᱚᱨᱟᱣ ᱵᱟᱲᱟᱭᱟ᱾ ᱦᱮᱸ᱾ ᱡᱟᱦᱟᱸ ᱢᱟᱱᱮ ᱞᱳᱠᱟᱞ ᱠᱚᱨᱮ ᱡᱟᱦᱟᱸ ᱡᱟᱹᱥᱛᱤ ᱪᱟᱹᱞᱩᱜᱼᱟ ᱚᱱᱠᱟᱱᱟᱜ ᱠᱚ᱾ ᱞᱳᱠᱟᱞ ᱠᱚᱨᱮ ᱡᱟᱦᱟᱸ ᱡᱟᱹᱥᱛᱤ ᱪᱟᱹᱞᱩᱜᱼᱟ, ᱚᱱᱠᱟ ᱜᱮ᱾ ᱟᱪᱪᱷᱟ, ᱛᱟᱦᱚᱞᱮ ᱱᱟᱦᱟᱜ ᱱᱚᱰᱮ ᱠᱷᱚᱱ ᱜᱮ ᱵᱟᱲᱟᱭᱮᱱᱟ ᱱᱟᱦᱟᱜ, ᱟᱹᱵᱤᱱ ᱫᱚ ᱡᱟᱦᱟᱸ ᱱᱤᱛᱚᱜ ᱥᱟᱱᱛᱟᱲ ᱡᱚᱜᱚᱛ ᱨᱮ ᱡᱟᱦᱟᱱᱟᱜ ᱢᱟᱨᱟᱝ ᱢᱟᱨᱟᱝ ᱥᱤᱝᱜᱟᱨ ᱱᱟᱦᱟᱜ ᱢᱮᱱᱟᱜ ᱠᱚ ᱛᱟᱵᱚᱱᱟ, ᱱᱩᱠᱩ ᱠᱩᱢᱟᱨ ᱥᱟᱣᱟᱱ, ᱱᱤᱨᱢᱚᱞᱟ, ᱟᱨ ᱜᱚᱝᱜᱟᱫᱷᱚᱨ ᱵᱤᱸᱫᱷᱟᱱᱤ, ᱱᱚᱜᱼᱚ ᱱᱚᱝᱠᱟᱱ ᱠᱚ ᱥᱟᱞᱟᱜ ᱱᱟᱦᱟᱜ ᱯᱚᱨᱟᱭᱱᱤ, ᱨᱩᱯᱟᱞᱤ᱾ ᱯᱚᱨᱟᱭᱱᱤ, ᱨᱩᱯᱟᱞᱤ, ᱱᱚᱝᱠᱟᱱ ᱠᱚ ᱥᱤᱝᱜᱟᱨ ᱥᱟᱞᱟᱜ ᱱᱩᱠᱤᱱᱟᱜ ᱦᱟᱛ ᱢᱮᱱᱟᱜ ᱛᱟᱹᱠᱤᱱᱟ, ᱱᱩᱠᱤᱱᱟᱜ ᱥᱮᱨᱮᱧ ᱜᱮ ᱩᱱᱠᱩ ᱫᱚᱠᱚ ᱥᱮᱨᱮᱧᱮᱜᱼᱟ ᱱᱟᱦᱟᱜ᱾ ᱛᱚ ᱱᱚᱜᱼᱚ ᱱᱚᱝᱠᱟ ᱤᱫᱤ ᱠᱟᱛᱮ ᱱᱟᱦᱟᱜ ᱟᱹᱠᱤᱱ ᱢᱟᱱᱮ ᱱᱟᱦᱟᱜ ᱯᱩᱨᱟᱹ ᱥᱮᱨᱮᱧ ᱠᱚ ᱯᱩᱨᱟᱹ ᱵᱷᱟᱭᱨᱟᱞ ᱟᱠᱟᱱᱟ᱾ ᱛᱚ ᱱᱩᱠᱤᱱ ᱫᱚ ᱱᱟᱦᱟᱜ ᱠᱮᱵᱚᱞ ᱦᱳᱭᱛᱳ ᱚᱱᱟ ᱡᱟᱦᱟᱸ ᱠᱚ ᱢᱮᱛᱟᱜ ᱠᱟᱱᱟ ᱰᱮᱥᱠᱨᱤᱯᱥᱚᱱ ᱠᱚᱨᱮ ᱱᱟᱦᱟᱜ ᱚᱞ ᱛᱟᱦᱮᱱ ᱫᱚ, ᱚᱱᱟ ᱠᱚᱨᱮ ᱯᱮ ᱧᱩᱛᱩᱢ ᱯᱮ ᱧᱟᱢ ᱫᱟᱲᱮᱭᱟᱜᱼᱟ ᱮᱵᱷᱮᱱ ᱥᱚᱨᱮᱱ᱾ ᱛᱚ ᱦᱚᱲ ᱫᱚ ᱱᱟᱦᱟᱜ ᱵᱟᱯᱮ ᱧᱮᱞ ᱟᱠᱟᱫ ᱠᱤᱱᱟ᱾ ᱛᱚ ᱦᱚᱲ ᱫᱚᱠᱤᱱ ᱱᱩᱠᱤᱱ ᱠᱟᱱᱟ, ᱱᱩᱠᱤᱱ ᱫᱚ ᱦᱩᱭᱩᱜ ᱠᱟᱱᱟ ᱮᱵᱷᱮᱱ ᱥᱚᱨᱮᱱ᱾ ᱛᱚ ᱤᱧ ᱱᱤᱭᱟᱹᱜᱤᱧ ᱞᱟᱹᱭᱟ, ᱛᱚ ᱟᱨᱦᱚᱸ ᱡᱩᱫᱤ ᱚᱠᱚᱭ ᱠᱚ ᱢᱮᱱᱟᱜ ᱯᱮ ᱛᱟᱵᱚᱱ ᱠᱷᱟᱱ, ᱡᱩᱫᱤ ᱥᱟᱱᱟᱭᱮᱫ ᱯᱮ ᱠᱷᱟᱱ, ᱚᱱᱮ ᱥᱤᱥᱩ ᱜᱟᱛᱮ ᱠᱚ ᱥᱴᱳᱨᱤ ᱠᱚ ᱧᱮᱞ ᱠᱟᱛᱮᱫ ᱡᱩᱫᱤ ᱟᱨᱦᱚᱸ ᱢᱚᱱᱮᱨᱮ ᱥᱟᱱᱟᱭᱮᱫ ᱯᱮ ᱛᱟᱵᱚᱱ ᱠᱷᱟᱱ, ᱱᱚᱝᱠᱟ ᱡᱩᱫᱤ ᱤᱭᱩᱴᱩᱵᱽ ᱨᱮ ᱠᱟᱹᱡ ᱟᱨᱦᱚᱸ ᱥᱴᱳᱨᱤ ᱵᱚᱱ ᱠᱷᱚᱡᱚᱜ ᱠᱟᱱ ᱠᱷᱟᱱ, ᱤᱭᱩᱴᱩᱵᱽ ᱢᱟᱱᱮ ᱥᱮᱨᱮᱧ ᱠᱚᱵᱚᱱ ᱠᱷᱚᱡᱚᱜ ᱠᱟᱱ ᱠᱷᱟᱱ, ᱛᱚ ᱱᱩᱠᱤᱱ ᱥᱟᱞᱟᱜ ᱱᱟᱦᱟᱜ ᱡᱳᱜᱟᱡᱳᱜᱽ ᱛᱟᱵᱚᱱ ᱯᱮ᱾ ᱟᱨᱦᱚᱸ ᱱᱚᱝᱠᱟᱱᱟᱜ ᱢᱟᱱᱮ ᱯᱮᱱᱰᱤᱝ ᱠᱟᱛᱮ ᱠᱤᱱ ᱫᱚᱦᱚ ᱠᱟᱜᱼᱟ, ᱟᱹᱠᱤᱱ ᱴᱷᱮᱱ ᱫᱚ ᱮᱵᱷᱮᱞᱮᱵᱚᱞ, ᱢᱟᱱᱮ ᱚᱞ ᱨᱮ ᱠᱷᱟᱛᱟ ᱠᱷᱟᱛᱟ ᱠᱤᱱ ᱫᱚᱦᱚ ᱠᱟᱛᱮ ᱠᱤᱱ ᱫᱚᱦᱚ ᱠᱟᱜᱼᱟ, ᱡᱮ ᱢᱟᱱᱮ ᱚᱠᱚᱭ ᱡᱮ ᱤᱫᱤ ᱞᱟᱹᱜᱤᱫ ᱦᱟᱸᱜ ᱢᱟᱱᱮ ᱟᱹᱰᱤᱜᱟᱱ ᱢᱟᱱᱮ ᱪᱤᱱᱦᱟᱹᱣ ᱫᱚᱠᱚ ᱪᱤᱱᱦᱟᱹᱣ ᱠᱟᱜ ᱠᱤᱱᱟ, ᱟᱨᱦᱚᱸ ᱡᱮᱢᱛᱤ ᱠᱚ ᱵᱟᱲᱟᱭ ᱠᱤᱱ ᱯᱮ, ᱱᱩᱠᱤᱱ ᱴᱷᱮᱱ ᱫᱚ ᱮᱵᱷᱮᱞᱮᱵᱚᱞ ᱢᱮᱱᱟᱜᱼᱟ, ᱯᱮ ᱧᱟᱢ ᱫᱟᱲᱮᱭᱟᱜᱼᱟ ᱡᱩᱫᱤ ᱯᱮ ᱠᱷᱚᱡᱚᱜ ᱠᱟᱱ ᱠᱷᱟᱱ ᱠᱤᱱ ᱮᱢᱚᱜᱼᱟ ᱢᱮᱱᱛᱮ᱾ ᱦᱳᱭ, ᱦᱳᱭ, ᱢᱟᱱᱮ ᱱᱩᱠᱤᱱ ᱥᱟᱞᱟᱜ ᱱᱟᱦᱟᱜ ᱡᱳᱜᱟᱡᱳᱜᱽ ᱛᱟᱵᱚᱱ ᱯᱮ, ᱮᱵᱷᱮᱱ ᱥᱚᱨᱮᱱ᱾ ᱟᱨ ᱚᱱᱟ ᱟᱹᱠᱤᱱᱟᱜ ᱱᱚᱢᱵᱚᱨ ᱦᱚᱸ ᱱᱟᱦᱟᱜ ᱚᱱᱟ ᱰᱮᱥᱠᱨᱤᱯᱥᱚᱱ ᱨᱮᱦᱚᱸᱧ ᱚᱞ ᱠᱟᱜ ᱠᱟᱱᱟ, ᱚᱱᱟ ᱱᱚᱢᱵᱚᱨ ᱛᱟᱦᱮᱱᱟ, ᱚᱱᱟ ᱨᱮ ᱡᱩᱫᱤ ᱯᱮ ᱠᱷᱚᱡᱚᱜ ᱠᱷᱟᱱ ᱯᱮ ᱤᱫᱤ ᱫᱟᱲᱮᱭᱟᱜᱼᱟ᱾ ᱱᱮᱛᱟᱨ ᱢᱟ ᱯᱷᱳᱱ ᱡᱩᱜᱽ ᱠᱟᱱᱟ ᱱᱟᱦᱟᱜ, ᱯᱷᱳᱱ ᱛᱮᱯᱮ ᱨᱚᱯᱚᱲ ᱫᱟᱲᱮᱭᱟᱜᱼᱟ, ᱤᱱᱟᱹ ᱠᱷᱟᱱ ᱜᱮᱯᱮ ᱧᱟᱢ ᱫᱟᱲᱮᱭᱟᱜᱼᱟ᱾ ᱚᱠᱟ ᱞᱮᱠᱟ ᱵᱷᱟᱵᱽ ᱛᱮ ᱦᱟᱸᱜ ᱠᱤᱱ ᱮᱢᱚᱜᱼᱟ, ᱚᱱᱟ ᱫᱚ ᱟᱹᱠᱤᱱ ᱴᱷᱮᱱᱟᱜ ᱢᱮᱱᱟᱜᱼᱟ, ᱠᱳᱱᱳ ᱚᱥᱩᱵᱤᱫᱷᱟ ᱵᱟᱝᱟ᱾ ᱟᱨ ᱱᱚᱣᱟ ᱥᱩᱨ ᱠᱚᱨᱮᱱ ᱦᱚᱸ ᱡᱩᱫᱤ ᱚᱠᱚᱭ ᱯᱮ ᱠᱷᱚᱡᱚᱜ ᱠᱟᱱ ᱠᱷᱟᱱ, ᱱᱩᱠᱤᱱ ᱫᱚ ᱰᱟᱭᱨᱮᱠᱴ ᱚᱲᱟᱜ ᱠᱚ ᱦᱮᱡ ᱠᱟᱛᱮ ᱦᱚᱸ ᱯᱮ ᱜᱟᱞᱢᱟᱨᱟᱣ ᱫᱟᱲᱮᱭᱟᱜᱼᱟ, ᱠᱳᱱᱳ ᱚᱥᱩᱵᱤᱫᱷᱟ ᱫᱚ ᱵᱟᱝᱟ, ᱥᱮ ᱵᱟᱝᱟ? ᱦᱮᱸ, ᱠᱳᱱᱳ ᱚᱥᱩᱵᱤᱫᱷᱟ ᱫᱚ ᱵᱟᱹᱱᱩᱜ ᱠᱟᱫᱟ᱾ ᱦᱮᱸ᱾ ᱛᱚ ᱱᱚᱜᱼᱚ ᱱᱚᱝᱠᱟ ᱤᱧ ᱦᱚᱸ ᱱᱩᱠᱤᱱ ᱮᱵᱷᱮᱱ ᱥᱚᱨᱮᱱ ᱥᱟᱞᱟᱜ ᱧᱟᱯᱟᱢ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱤᱧ ᱛᱮᱦᱮᱧ ᱱᱚᱰᱮ ᱱᱩᱠᱤᱱ ᱥᱟᱞᱟᱜ ᱢᱟᱱᱮ ᱪᱮᱫ ᱠᱤᱱ ᱞᱟᱹᱭᱟ, ᱱᱩᱠᱤᱱ ᱥᱴᱳᱨᱤ ᱠᱤᱱ ᱚᱞᱟ, ᱢᱟᱱᱮ ᱱᱚᱝᱠᱟᱱ ᱦᱚᱲ ᱥᱟᱞᱟᱜ ᱧᱟᱯᱟᱢ ᱫᱚ ᱢᱤᱫᱴᱤᱡ ᱵᱷᱟᱜᱽᱭᱚ ᱨᱮ ᱧᱟᱢᱚᱜᱼᱟ, ᱱᱚᱝᱠᱟᱱ ᱦᱚᱲ ᱫᱚ ᱵᱟᱢ ᱧᱟᱢ ᱠᱚᱣᱟ ᱫᱤᱱ ᱫᱚ᱾ ᱛᱚ ᱤᱧ ᱦᱚᱸ ᱧᱟᱢ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱛᱚ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱫᱚ᱾ ᱟᱨᱦᱚᱸ ᱱᱚᱝᱠᱟ ᱜᱮ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱭᱟᱹ ᱯᱚᱨᱮ ᱱᱟᱦᱟᱜ ᱟᱨᱦᱚᱸ ᱪᱮᱫ ᱵᱚᱱ ᱪᱤᱠᱟᱹᱭᱟ᱾ ᱢᱟ ᱛᱚᱵᱮ ᱥᱟᱱᱟᱢ ᱠᱚ ᱡᱚᱦᱟᱨ᱾ ᱦᱮᱸ, ᱡᱚᱦᱟᱨ᱾